ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟ ᱤᱧ ᱱᱟᱯᱟᱭ ᱨᱮᱯᱮ ᱛᱟᱦᱮᱸ ᱠᱚᱜᱼᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱢᱮᱱᱫᱚ ᱟᱹᱞᱤᱧ ᱦᱚᱸ, ᱵᱟᱹᱵᱩ ᱟᱡ ᱵᱟᱵᱟ ᱦᱚᱸ ᱚᱲᱟᱜ ᱨᱮ ᱱᱟᱯᱟᱭ ᱨᱮ ᱢᱮᱱᱟᱭᱟ᱾ ᱱᱤᱛᱚᱜ ᱠᱟᱱᱟ, ᱱᱤᱛᱚᱜ ᱛᱤᱠᱤᱱ ᱵᱮᱲᱟ ᱛᱟᱵᱚ ᱟᱨ ᱨᱮᱸᱜᱮᱡ ᱠᱟᱱᱟ᱾ ᱟᱨ ᱮᱱᱟᱝ ᱢᱟ ᱡᱤᱞ ᱩᱛᱩ, ᱦᱚᱞᱟᱱᱟᱜ ᱥᱟᱨᱮᱡ ᱡᱤᱞ ᱩᱛᱩ ᱥᱟᱶ ᱡᱚᱢ ᱦᱩᱭ ᱞᱮᱱᱟ ᱟᱨ ᱛᱤᱠᱤᱱ ᱵᱮᱲᱟ ᱞᱟᱹᱜᱤᱫ ᱩᱛᱩ ᱵᱟᱹᱪᱩᱜᱼᱟ᱾ ᱟᱨ ᱫᱟᱠᱟ ᱢᱟ ᱢᱮᱱᱟᱜ ᱜᱮᱭᱟ ᱛᱟᱵᱚ ᱱᱚᱜᱼᱚᱭ, ᱟᱨ ᱩᱛᱩ ᱫᱚ ᱵᱟᱹᱪᱩᱜᱼᱟ ᱱᱟᱦᱟᱜ᱾ ᱛᱚ ᱚᱱᱟ ᱠᱷᱟᱹᱛᱤᱨ ᱜᱮ ᱱᱟᱦᱟᱜ ᱫᱟᱹᱞ ᱠᱚᱢ ᱫᱷᱟᱨᱟ ᱱᱚᱰᱮ ᱰᱟᱭᱨᱮᱠᱴ ᱵᱷᱟᱡᱟ ᱦᱟᱛᱮ ᱞᱤᱧ ᱤᱥᱤᱱ ᱧᱚᱜᱮᱜᱼᱟ᱾ ᱫᱟᱹᱞ ᱤᱥᱤᱱ ᱦᱩᱭ ᱞᱮᱱᱠᱷᱟᱱ ᱫᱟᱠᱟ ᱞᱤᱧ ᱡᱚᱢᱟ ᱱᱟᱦᱟᱜ᱾ ᱟᱨ ᱧᱮᱞ ᱫᱟᱲᱮᱭᱟᱜ ᱠᱟᱱᱟ ᱯᱮ, ᱟᱵᱚᱣᱟᱜ ᱵᱟᱜᱟᱱ ᱨᱮ ᱛᱤᱱᱟᱹᱜ ᱪᱮᱦᱨᱟ ᱪᱮᱦᱨᱟ ᱵᱟᱦᱟ ᱯᱷᱩᱴᱟᱹᱣ ᱟᱠᱟᱱᱟ᱾ ᱱᱚᱜᱼᱚᱭ ᱛᱟᱵᱚ ᱵᱟᱹᱥᱭᱟᱹᱢ ᱵᱟᱦᱟ, ᱱᱚᱣᱟ ᱫᱚ ᱯᱤᱝᱠ ᱠᱟᱞᱟᱨ ᱠᱟᱱᱟ ᱱᱟᱦᱟᱜ, ᱱᱚᱣᱟ ᱟᱹᱣᱨᱤ ᱯᱷᱩᱴᱟᱹᱜᱼᱟ᱾ ᱱᱚᱣᱟ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱢᱟ ᱜᱚᱥᱚ ᱜᱚᱥᱚ ᱪᱟᱵᱟᱭᱮᱱᱟ ᱛᱟᱵᱚ ᱜᱳᱞᱟᱯ ᱵᱟᱦᱟ ᱢᱟ᱾ ᱟᱨ ᱱᱚᱜᱼᱚᱭ ᱛᱟᱨᱟ ᱱᱚᱜᱼᱚᱭ ᱚᱨᱮᱧᱡᱽ ᱠᱟᱞᱟᱨ ᱟᱨ ᱯᱤᱝᱠ ᱠᱟᱞᱟᱨ ᱯᱷᱩᱴᱟᱹᱣ ᱟᱠᱟᱱᱟ ᱵᱟᱹᱥᱭᱟᱹᱢ ᱵᱟᱦᱟ ᱜᱮ, ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱜᱼᱚᱭ ᱛᱟᱵᱚ ᱯᱩᱸᱰ ᱯᱩᱸᱰ ᱵᱟᱦᱟ, ᱱᱚᱣᱟ ᱦᱚᱸ ᱟᱹᱰᱤ ᱪᱮᱦᱨᱟ ᱧᱮᱞᱚᱜ ᱠᱟᱱᱟ, ᱛᱤᱱᱟᱹᱜ ᱱᱟᱯᱟᱭ ᱧᱮᱞᱚᱜ ᱠᱟᱱᱟ, ᱯᱩᱨᱟᱹ ᱥᱟᱹᱨᱫᱤ ᱯᱷᱩᱴᱟᱹᱜ ᱠᱟᱱᱟ᱾ ᱴᱟᱺᱰᱤ ᱩᱯᱟᱹᱞ, ᱴᱟᱺᱰᱤ ᱩᱯᱟᱹᱞ ᱵᱟᱦᱟ᱾ ᱟᱨ ᱵᱟᱹᱵᱩ ᱧᱮᱞᱮ ᱯᱮ ᱱᱚᱰᱮ ᱪᱮᱫ ᱞᱮᱠᱟ ᱠᱚᱭᱚᱜ ᱵᱟᱲᱟᱭᱮᱫᱼᱟ ᱵᱟᱦᱟ᱾ ᱟᱹᱰᱤ ᱢᱚᱡᱽ ᱧᱮᱞᱚᱜ ᱠᱟᱱᱟ ᱱᱚᱝᱠᱟ ᱜᱮ ᱜᱚᱴᱟ ᱨᱚᱦᱚᱭ ᱠᱟᱜ ᱠᱷᱟᱱ᱾ ᱟᱨ ᱱᱚᱜᱼᱚᱭ ᱛᱚᱨᱟ ᱥᱟᱥᱟᱝᱟᱜ ᱦᱚᱸ ᱯᱷᱩᱴᱟᱹᱣ ᱮᱦᱚᱵ ᱮᱱᱟ ᱛᱟᱵᱚ, ᱥᱟᱥᱟᱝᱟᱜ ᱴᱟᱺᱰᱤ ᱩᱯᱟᱹᱞ᱾ ᱟᱨ ᱱᱚᱛᱮ ᱨᱮ ᱵᱮᱸᱜᱟᱲ ᱠᱚ ᱵᱷᱩᱸᱰᱤ ᱠᱚ ᱡᱚᱜ ᱠᱟᱱ ᱜᱮᱭᱟ ᱤᱱᱠᱟᱹ ᱡᱚᱢ ᱵᱟᱲᱟ ᱞᱮᱠᱟ᱾ ᱟᱨ ᱵᱮᱸᱜᱟᱲ ᱦᱚᱸ ᱩᱱᱟᱹᱜ ᱵᱟᱭ ᱡᱚᱢ ᱥᱟᱜᱱᱟ ᱠᱟᱱᱟ, ᱪᱮᱫᱟᱜ ᱪᱮ ᱫᱤᱱ ᱜᱮ ᱠᱚᱱᱴᱤᱱᱤᱭᱩ ᱠᱷᱩᱜ ᱛᱟᱦᱮᱸ ᱠᱚᱜ ᱠᱟᱱ ᱜᱮᱭᱟ, ᱚᱱᱟᱛᱮ ᱵᱮᱸᱜᱟᱲ ᱠᱚᱦᱚᱸ ᱰᱷᱮᱨ ᱵᱟᱹᱞᱤᱧ ᱡᱚᱢᱮᱜᱼᱟ᱾ ᱟᱨ ᱱᱚᱛᱮ ᱨᱮ ᱵᱷᱩᱸᱰᱤ ᱨᱚᱦᱚᱭ ᱞᱮᱱᱟ ᱛᱟᱦᱮᱱ, ᱚᱱᱟ ᱦᱚᱸ ᱚᱢᱚᱱ ᱟᱠᱟᱱᱟ᱾ ᱟᱨ ᱱᱚᱜᱼᱚᱭ ᱠᱚᱦᱚᱸᱰᱟ ᱞᱟᱴᱟ ᱟᱠᱟᱱᱟ, ᱱᱚᱣᱟ ᱦᱚᱸ ᱡᱷᱟᱴᱟᱭ ᱠᱷᱚᱡᱚᱜ ᱠᱟᱱᱟ ᱛᱟᱵᱚ᱾ ᱱᱚᱜᱼᱚᱭ ᱱᱚᱝᱠᱟ ᱰᱷᱤᱞᱟᱹ ᱰᱷᱤᱞᱟᱹ ᱫᱷᱟᱨᱟ ᱜᱮ ᱪᱟᱥ ᱦᱩᱭ ᱟᱠᱟᱱᱟ ᱱᱤᱭᱟᱹ ᱫᱷᱟᱣ ᱫᱚ᱾ ᱟᱨ ᱢᱟᱹᱨᱤᱪ ᱠᱚᱦᱚᱸ ᱱᱚᱰᱮ ᱱᱤᱡᱮᱨ ᱡᱚᱢ ᱵᱟᱠᱷᱨᱟ ᱫᱚ ᱛᱟᱵᱚ ᱱᱚᱰᱮ ᱠᱷᱚᱱ ᱜᱮ ᱪᱚᱲᱟᱣ ᱜᱚᱫᱚᱜ ᱠᱟᱱᱟ᱾ ᱟᱨ ᱱᱚᱜᱼᱚᱭ ᱱᱚᱝᱠᱟ ᱠᱟᱜᱼᱟᱭ ᱯᱟᱜᱚ ᱠᱚᱫᱚ ᱱᱟᱦᱟᱜ ᱯᱩᱨᱟᱹ ᱠᱞᱤᱭᱟᱨ ᱜᱮ᱾ ᱟᱨ ᱱᱤᱭᱟᱹ ᱫᱷᱟᱣ ᱫᱚ ᱛᱟᱵᱚ ᱱᱚᱜᱼᱚᱭ ᱱᱚᱝᱠᱟ ᱪᱮᱬᱮ ᱠᱚ ᱛᱩᱠᱟᱹ ᱟᱠᱟᱜᱼᱟ ᱦᱚᱲ ᱥᱩᱨ ᱨᱮ ᱯᱩᱨᱟᱹ ᱯᱩᱨᱟᱹ, ᱚᱱᱟᱛᱮ ᱯᱟᱞᱮᱫ ᱫᱟᱜ ᱦᱚᱭ ᱫᱟᱜ ᱠᱚ ᱯᱩᱨᱟᱹ ᱰᱮᱧᱡᱚᱨ ᱫᱷᱟᱨᱟ ᱜᱮᱭᱟ ᱱᱤᱭᱟᱹ ᱫᱷᱟᱣᱟᱜ ᱫᱚ᱾ ᱱᱚᱜᱼᱚᱭ ᱱᱚᱰᱮ ᱛᱟᱵᱚ ᱛᱩᱠᱟᱹ ᱟᱠᱟᱜᱼᱟᱭ, ᱱᱚᱣᱟ ᱠᱚᱨᱮ ᱰᱨᱮᱥ ᱠᱚ ᱛᱟᱥᱮ ᱵᱟᱲᱟ ᱦᱩᱭᱩᱜᱼᱟ ᱡᱟᱹᱯᱩᱫ ᱡᱚᱦᱚᱜ᱾ ᱱᱚᱰᱮ ᱟᱥᱟ ᱵᱷᱚᱨᱥᱟ ᱟᱛᱮᱫ ᱦᱚᱲ ᱥᱩᱨ ᱨᱮ ᱛᱟᱵᱚ ᱛᱩᱠᱟᱹ ᱠᱟᱜᱼᱟᱭ, ᱟᱫᱚ ᱵᱟᱞᱮ ᱰᱤᱥᱴᱟᱵᱽ ᱵᱟᱲᱟᱭ ᱠᱟᱱᱟ᱾ ᱟᱨ ᱵᱤᱞᱤ ᱢᱮᱱᱟᱜᱼᱟ ᱛᱚ, ᱚᱵᱚᱨᱮᱜᱼᱟᱭ᱾ ᱟᱨ ᱱᱚᱛᱮ ᱨᱮ ᱟᱞᱮᱭᱤᱡ ᱢᱟᱹᱞᱤᱠ ᱜᱮ ᱱᱟᱦᱟᱜ ᱮ ᱪᱟᱥ ᱟᱠᱟᱜᱼᱟᱭ᱾ ᱟᱨ ᱱᱚᱜᱼᱚᱭ ᱛᱟᱵᱚ ᱵᱟᱦᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱪᱮᱫ ᱵᱟᱦᱟ ᱪᱚ ᱧᱩᱛᱩᱢ ᱫᱚ ᱵᱟᱹᱧ ᱵᱟᱲᱟᱭᱟ, ᱠᱤᱱᱛᱩ ᱟᱹᱰᱤ ᱪᱮᱦᱨᱟ ᱵᱟᱦᱟᱜᱼᱟ᱾ ᱟᱨ ᱱᱚᱰᱮ ᱢᱮᱱᱟᱜᱼᱟ ᱯᱩᱨᱟᱹᱭ, ᱯᱩᱨᱟᱹᱭ ᱦᱚᱸ ᱚᱱᱮ ᱚᱱᱠᱟ ᱱᱟᱦᱟᱜ ᱜᱟᱱ ᱜᱚᱫ ᱟᱠᱟᱱᱟ ᱩᱛᱩ᱾ ᱱᱚᱰᱮ ᱟᱲᱟᱜ ᱠᱚ ᱮᱨ ᱟᱠᱟᱱᱟ᱾ ᱟᱨ ᱱᱚᱜᱼᱚᱭ ᱱᱚᱝᱠᱟ ᱪᱟᱥ ᱵᱟᱲᱟ ᱦᱩᱭ ᱟᱠᱟᱱᱟ᱾ ᱟᱨ ᱫᱟᱹᱞ ᱩᱛᱩ ᱤᱥᱤᱱ ᱮᱱᱟ ᱛᱟᱵᱚᱱ, ᱱᱤᱛᱚᱜ ᱫᱚ ᱞᱚᱞᱚ ᱞᱚᱞᱚ ᱡᱚᱢ ᱧᱚᱜᱟᱞᱤᱧ᱾ ᱨᱮᱸᱜᱮᱡ ᱟᱠᱟᱫ ᱞᱤᱧᱟ ᱟᱨ ᱨᱮᱸᱜᱮᱡ ᱵᱟᱹᱞᱤᱧ ᱥᱟᱦᱟᱣ ᱫᱟᱲᱮᱭᱟᱜ ᱠᱟᱱᱟ᱾ ᱨᱮᱸᱜᱮᱡ ᱟᱠᱟᱫ ᱞᱤᱧ ᱠᱷᱟᱱ ᱡᱚᱢ ᱩᱛᱟᱹᱨ᱾ ᱟᱨ ᱵᱟᱹᱵᱩ ᱦᱚᱸ ᱞᱚᱞᱚᱭ ᱠᱟᱱᱟ, ᱚᱱᱠᱟᱜᱮ ᱞᱚᱞᱚ ᱞᱚᱞᱚ ᱡᱚᱢ ᱦᱩᱭᱩᱜᱼᱟ᱾ ᱟᱨ ᱱᱤᱛᱚᱝ ᱫᱚ ᱛᱟᱵᱚ ᱫᱟᱠᱟ ᱠᱚ ᱡᱚᱢ ᱵᱟᱲᱟ ᱠᱟᱛᱮᱱ, ᱚᱲᱟᱜ ᱠᱚ ᱡᱚᱜ ᱥᱟᱯᱷᱟ, ᱜᱟᱥᱟᱣ ᱥᱟᱯᱷᱟ ᱵᱟᱲᱟ ᱠᱟᱛᱮᱱ, ᱱᱚᱜᱼᱚᱭ ᱱᱟᱹᱠᱤᱡ ᱥᱟᱯᱷᱟ ᱵᱟᱲᱟ ᱠᱟᱛᱮᱱ, ᱵᱟᱹᱵᱩ ᱡᱟᱦᱟᱸ ᱛᱤᱱᱟᱹᱜ ᱜᱮ ᱥᱠᱩᱞ ᱠᱷᱚᱱ ᱯᱟᱴᱷᱚ ᱱᱤᱛᱚᱜ ᱚᱱᱞᱟᱭᱤᱱ ᱛᱮᱠᱚ ᱵᱷᱮᱡᱟ ᱠᱮᱜᱼᱟ, ᱵᱷᱮᱡᱟ ᱞᱮᱜᱼᱟ ᱠᱚ, ᱵᱷᱮᱡᱟᱭᱮᱜᱼᱟ ᱠᱚ ᱱᱟᱦᱟᱜ, ᱦᱚᱞᱟ ᱠᱷᱚᱱ ᱥᱴᱟᱨᱴ ᱟᱠᱟᱱᱟ᱾ ᱟᱫᱚ ᱚᱱᱟ ᱠᱚᱧ ᱠᱚᱨᱟᱣ ᱵᱟᱲᱟ ᱦᱚᱪᱚ ᱠᱮᱫᱮᱭᱟ᱾ ᱱᱤᱛᱚᱜ ᱫᱚ ᱟᱡ ᱫᱚ ᱮᱱᱮᱡ ᱡᱚᱝ ᱮ ᱚᱰᱚᱠ ᱮᱱᱟ᱾ ᱟᱨ ᱱᱚᱣᱟ ᱵᱮᱰ ᱠᱚ ᱥᱟᱢᱴᱟᱣ ᱵᱟᱲᱟ ᱦᱩᱭᱮᱱᱟ᱾ ᱱᱤᱛᱚᱜ ᱫᱚ ᱢᱤᱫ ᱥᱮᱫ ᱞᱤᱧ ᱪᱟᱞᱟᱜᱼᱟ ᱱᱟᱦᱟᱜ, ᱦᱟᱯᱮ ᱟᱨ ᱠᱟᱹᱡ ᱧᱚᱜ ᱟᱹᱭᱩᱵ ᱧᱚᱜ ᱞᱮᱱ ᱜᱮ, ᱵᱟᱠᱷᱟᱱ ᱱᱤᱛᱚᱜ ᱠᱷᱚᱱ ᱫᱚ ᱞᱟᱡᱟ ᱯᱟᱲᱟ ᱜᱮ ᱵᱩᱡᱷᱟᱹᱜᱼᱟ᱾ ᱟᱲᱟᱜ ᱥᱤᱫ ᱱᱟᱦᱟᱜ ᱞᱤᱧ ᱪᱟᱞᱟᱜᱼᱟ ᱚᱱᱛᱮ᱾ ᱟᱨ ᱪᱮᱫ ᱟᱲᱟᱜ ᱠᱚ ᱱᱟᱦᱟᱜ ᱞᱤᱧ ᱥᱤᱫ ᱟᱹᱜᱩᱭᱮᱫᱼᱟ, ᱛᱟᱵᱚᱱ ᱱᱟᱦᱟᱜ ᱤᱧ ᱵᱟᱲᱟᱭ ᱦᱚᱪᱚ ᱯᱮᱭᱟ᱾ ᱟᱨ ᱱᱤᱛᱚᱜ 4:30 ᱜᱮ ᱥᱟᱰᱮ ᱠᱟᱱᱟ ᱥᱮ, ᱩᱱᱟᱹᱜ ᱟᱬᱜᱟᱛ ᱨᱮ ᱵᱟᱝᱟ, 5:30 ᱞᱮᱠᱟ ᱱᱟᱦᱟᱜ ᱪᱟᱞᱟᱣ ᱦᱩᱭᱩᱜᱼᱟ, ᱥᱩᱨ ᱫᱷᱟᱨᱟ ᱨᱮᱜᱮ ᱢᱮᱱᱟᱜᱼᱟ᱾ ᱥᱤᱫ ᱟᱹᱜᱩᱭᱟᱵᱚᱱ ᱱᱟᱦᱟᱜ ᱠᱚᱢ ᱫᱷᱟᱨᱟ, ᱵᱟᱨᱥᱤᱧ ᱡᱚᱢ ᱜᱟᱱᱚᱜ ᱞᱮᱠᱟ᱾ ᱟᱨ ᱱᱚᱣᱟ ᱵᱮᱰᱥᱤᱴ ᱛᱟᱵᱚ ᱪᱮᱫ ᱞᱮᱠᱟ ᱧᱮᱞᱚᱜ ᱠᱟᱱᱟ, ᱧᱮᱞ ᱯᱮ᱾ 200 ᱴᱟᱠᱟ ᱛᱮ, ᱢᱟᱱᱮ ᱢᱟᱨᱟᱝ ᱜᱮᱭᱟ ᱥᱮ ᱵᱚᱰ, ᱵᱚᱰᱤᱧ ᱢᱮᱱᱮᱫᱼᱟ, ᱵᱮᱰ ᱢᱟᱨᱟᱝ ᱜᱮᱭᱟ᱾ ᱟᱨ ᱚᱱᱟ ᱦᱤᱥᱟᱹᱵ ᱛᱮ ᱵᱮᱰᱥᱤᱴ ᱦᱚᱸ ᱯᱩᱨᱟᱹ ᱢᱟᱨᱟᱝ ᱜᱮᱭᱟ᱾ 200 ᱴᱟᱠᱟ ᱛᱮ ᱪᱮᱫ ᱞᱮᱠᱟ, ᱴᱷᱤᱠ ᱜᱮᱭᱟ ᱪᱮ ᱵᱟᱝᱟ, ᱠᱚᱢᱮᱱᱴ ᱨᱮ ᱞᱟᱹᱭ ᱯᱮ ᱛᱟᱵᱚ᱾ ᱟᱨ ᱜᱤᱫᱽᱨᱟᱹ ᱚᱲᱟᱜ ᱨᱮᱫᱚ ᱠᱟᱨᱴᱩᱱ ᱵᱟᱞᱟ ᱵᱮᱰᱥᱤᱴ ᱠᱷᱟᱱ ᱠᱷᱩᱵ ᱡᱳᱨ ᱜᱤᱫᱽᱨᱟᱹ ᱠᱚ ᱠᱩᱥᱤᱜᱼᱟ ᱠᱚ᱾ ᱵᱟᱹᱵᱩ ᱦᱚᱸ ᱟᱡ ᱠᱩᱥᱤ ᱛᱮᱜᱮ ᱦᱟᱛᱟᱣ ᱦᱩᱭ ᱟᱠᱟᱱᱟ ᱱᱟᱦᱟᱜ ᱱᱚᱣᱟ ᱵᱮᱰᱥᱤᱴ ᱫᱚ, ᱠᱟᱨᱴᱩᱱ ᱵᱟᱞᱟ ᱵᱮᱰᱥᱤᱴ᱾ ᱪᱮᱫ ᱞᱮᱠᱟ ᱧᱮᱞᱚᱜ ᱠᱟᱱᱟ ᱱᱟᱦᱟᱜ, ᱞᱟᱹᱭ ᱛᱟᱵᱚᱱ ᱯᱮ᱾ ᱵᱟᱹᱵᱩ ᱟᱡ ᱵᱟᱵᱟ ᱱᱚᱜᱼᱚᱭ ᱯᱩᱭᱥᱟᱹ ᱵᱟᱹᱜᱤ ᱦᱚᱴᱚ ᱟᱠᱟᱫ ᱞᱤᱧᱟᱹ 50 ᱴᱟᱠᱟ, ᱵᱟᱝᱟ, 100 ᱴᱟᱠᱟ᱾ ᱟᱨ ᱟᱴᱟ ᱠᱚ ᱱᱟᱦᱟᱜ ᱞᱤᱧ ᱟᱹᱜᱩ ᱧᱚᱜᱟ᱾ ᱵᱟᱹᱵᱩ ᱟᱴᱟ ᱨᱮᱭᱟᱜ ᱫᱩᱞ ᱯᱤᱴᱷᱟᱹ ᱟᱹᱰᱤ ᱡᱳᱨᱮ ᱠᱩᱥᱤᱭᱟᱜᱼᱟ, ᱛᱚ ᱚᱱᱟ ᱠᱚ ᱱᱟᱦᱟᱜ ᱞᱤᱧ ᱠᱤᱨᱤᱧ ᱛᱚᱨᱟᱭᱟ, ᱟᱲᱟᱜ ᱠᱚᱞᱤᱧ ᱥᱤᱫ ᱛᱚᱨᱟᱭᱟ ᱱᱟᱦᱟᱜ᱾ ᱫᱚ ᱱᱟᱦᱟᱜ ᱧᱩ ᱫᱟᱜ ᱟᱹᱜᱩ ᱞᱤᱧ ᱪᱟᱞᱟᱜ ᱞᱟᱹᱜᱤᱫ ᱵᱟᱹᱵᱩ ᱥᱟᱞᱟᱜ᱾ ᱚᱱᱛᱮ ᱨᱮ ᱢᱤᱫᱴᱷᱮᱱ ᱚᱰᱚᱠᱚᱜᱼᱟ ᱨᱮᱭᱟᱲᱟᱜ ᱠᱚ ᱟᱨ ᱵᱟᱝ ᱨᱮᱭᱟᱲᱟᱜ ᱠᱚ᱾ ᱟᱨ ᱱᱚᱰᱮ ᱛᱟᱵᱚ ᱢᱤᱫ ᱫᱷᱟᱣ ᱢᱤᱫ ᱫᱷᱟᱣ ᱥᱟᱥᱟᱝ ᱜᱮ ᱫᱟᱜ ᱦᱤᱡᱩᱜᱼᱟ ᱥᱮ, ᱵᱚᱛᱚᱨ ᱜᱮ ᱵᱩᱡᱷᱟᱹᱜ ᱠᱟᱱᱟ ᱧᱩ ᱠᱚᱦᱚᱸ᱾ ᱟᱫᱚ ᱧᱩ ᱫᱟᱜ ᱫᱚ ᱦᱟᱱᱮ ᱵᱳᱛᱚᱞ ᱨᱮ ᱦᱟᱱᱮ ᱧᱮᱞ ᱫᱟᱲᱮᱭᱟᱜ ᱠᱟᱱᱟ ᱯᱮ, ᱚᱱᱟ ᱠᱤᱨᱤᱧ ᱦᱩᱭ ᱞᱮᱱᱟ ᱛᱟᱦᱮᱸᱫ᱾ ᱚᱱᱟ ᱫᱚ ᱛᱟᱦᱮᱱᱚᱜ, ᱛᱟᱦᱮᱱᱚᱜ, ᱚᱱᱟ ᱫᱚ, ᱚᱱᱟ ᱫᱟᱜ ᱢᱮᱱᱟᱜ ᱫᱚ, ᱚᱱᱟ ᱫᱚ ᱛᱟᱦᱮᱱᱚᱜ᱾ ᱟᱫᱚ ᱠᱤᱨᱤᱧ ᱫᱟᱜ ᱛᱤᱱᱟᱹᱜ ᱧᱩᱭᱟᱵᱚ? ᱠᱤᱨᱤᱧ ᱫᱟᱜ ᱦᱚᱸ ᱰᱷᱮᱨ ᱫᱤᱱ ᱢᱟ ᱵᱟᱭ ᱥᱚᱢᱵᱷᱚᱵᱚᱜᱼᱟ᱾ ᱚᱸᱰᱮ ᱠᱷᱚᱱ ᱡᱚᱛᱚ ᱦᱚᱲ ᱠᱚ ᱯᱮᱨᱮᱡ ᱟᱹᱜᱩᱭᱟ ᱧᱩ ᱵᱟᱠᱷᱨᱟ᱾ ᱛᱚ ᱚᱱᱟᱛᱮ ᱟᱹᱞᱤᱧ ᱦᱚᱸ ᱵᱮᱜᱽ ᱨᱮ ᱵᱳᱛᱚᱞ ᱠᱚ ᱤᱫᱤᱭᱟᱛᱮᱫ ᱫᱟᱜ ᱟᱹᱜᱩ ᱧᱚᱜ ᱦᱩᱭᱩᱜᱼᱟ ᱧᱩ ᱵᱟᱠᱷᱨᱟ᱾ ᱚᱲᱟᱜ ᱠᱚ ᱥᱤᱧ ᱧᱚᱜ ᱦᱚᱴᱚ ᱠᱟᱜᱼᱟ ᱢᱤᱫ ᱰᱚᱸᱰᱮᱠ᱾ ᱟᱨ ᱵᱟᱹᱵᱩ ᱴᱮᱣᱮᱧ ᱠᱮᱜᱼᱟ᱾ ᱩᱱᱟᱹᱜ ᱜᱟᱱ ᱞᱟᱝ ᱟᱹᱜᱩᱭᱮᱫ ᱫᱚ ᱱᱟᱦᱟᱜ, ᱟᱹᱜᱩ ᱡᱚᱦᱚᱜ ᱫᱚ, ᱦᱮᱸ ᱵᱟᱝ? ᱩᱱᱟᱹᱜ ᱜᱟᱱᱮᱢ ᱤᱫᱤᱭᱮᱫ ᱫᱚ ᱵᱚᱛᱚᱞ, ᱠᱚᱢᱚᱜ ᱠᱟᱱᱟᱢ᱾ ᱟᱹᱜᱩ ᱡᱚᱦᱚᱜ ᱱᱟᱦᱟᱜ ᱛᱩᱞ ᱜᱚᱲᱚᱣᱟᱹᱧ ᱢᱮ, ᱦᱳᱭ᱾ ᱟᱨ ᱜᱤᱫᱽᱨᱟᱹ ᱠᱚᱠᱚ ᱦᱮᱡ ᱯᱮᱨᱮᱡ ᱟᱠᱟᱱᱟ, ᱮᱱᱮᱡ ᱡᱚᱝ ᱠᱟᱱᱟ ᱠᱚ ᱱᱚᱰᱮ᱾ ᱛᱚ ᱴᱷᱤᱠ ᱜᱮᱭᱟ, ᱪᱚᱞᱚ ᱚᱠᱟ ᱠᱷᱚᱱ ᱱᱟᱦᱟᱜ ᱞᱤᱧ ᱟᱹᱜᱩᱭᱮᱫᱼᱟ ᱱᱟᱦᱟᱜ ᱤᱧ ᱫᱮᱠᱷᱟᱣ ᱟᱯᱮᱭᱟ᱾ ᱚᱱᱟ ᱵᱟᱭ ᱨᱟᱲᱮᱡ ᱟᱠᱟᱱᱟ, ᱨᱟᱲᱮᱡ ᱫᱚ, ᱟᱫᱚ ᱫᱷᱤᱱᱟᱹᱝ ᱫᱚ ᱵᱷᱤᱲᱚᱜ ᱟᱠᱚ ᱱᱟᱦᱟᱜ, ᱚᱱᱟᱛᱮ ᱱᱤᱛᱚᱝ ᱨᱮᱞᱤᱧ ᱟᱹᱜᱩ ᱠᱟᱜᱼᱟ᱾ ᱪᱮᱫ ᱞᱮᱠᱟᱭ ᱢᱟᱲᱟᱝ ᱮᱱᱟ ᱪᱮᱯᱮᱞ ᱪᱮᱯᱮᱞ᱾ ᱱᱚᱛᱮ ᱛᱟᱵᱚ ᱜᱚᱥᱟᱞᱟ ᱥᱮᱫ ᱨᱮ ᱱᱟᱦᱟᱜ ᱢᱮᱱᱟᱜᱼᱟ ᱚᱱᱟ ᱫᱚ᱾ ᱱᱚᱸᱰᱮᱱᱟᱜ ᱢᱩᱱᱜᱟᱹ ᱟᱲᱟᱜ ᱥᱤᱵᱤᱞ ᱜᱮ ᱧᱮᱞᱚᱜ ᱠᱟᱱ ᱛᱟᱦᱮᱸᱫ, ᱪᱤᱞᱤ ᱠᱚᱪᱚ ᱠᱚ ᱡᱚᱢ ᱪᱟᱵᱟ ᱠᱮᱜᱼᱟ᱾ ᱪᱚᱞᱚ, ᱫᱮᱞᱟ, ᱫᱮ, ᱫᱮ, ᱫᱮ᱾ ᱪᱚᱞᱚ᱾ ᱥᱟᱭᱤᱰ, ᱥᱟᱭᱤᱰ, ᱜᱟᱹᱰᱤ ᱦᱤᱡᱩᱜ ᱠᱟᱱᱟ᱾ ᱟᱨ ᱱᱚᱜᱼᱚᱭ ᱱᱚᱣᱟ ᱢᱟᱨᱟᱝ ᱮᱨᱤᱭᱟ ᱛᱮ ᱢᱮᱱᱟᱜᱼᱟ ᱛᱟᱵᱚ ᱜᱳᱥᱟᱞᱟ᱾ ᱱᱚᱰᱮ ᱢᱟᱨᱟᱝ ᱢᱟᱨᱟᱝ ᱛᱚᱣᱟ ᱜᱟᱹᱭ ᱠᱚᱠᱚ ᱫᱚᱦᱚ ᱟᱠᱟᱫ ᱠᱚᱣᱟ᱾ ᱟᱨ ᱡᱟᱦᱟᱸ ᱨᱮ ᱫᱟᱜ ᱟᱹᱜᱩ ᱞᱮ ᱪᱟᱞᱟᱜ ᱠᱟᱱᱟ, ᱚᱱᱟ ᱫᱚ ᱟᱨ ᱠᱟᱹᱡ ᱢᱟᱲᱟᱝ ᱪᱟᱞᱟᱣ ᱦᱩᱭᱩᱜᱼᱟ᱾ ᱱᱚᱰᱮ ᱜᱩᱨᱤᱡ ᱦᱚᱸ ᱧᱟᱢᱚᱜᱼᱟ, 20 ᱴᱟᱠᱟ ᱜᱟᱢᱞᱟ, ᱟᱨ ᱜᱩᱨᱤᱡ ᱠᱚ, ᱛᱚᱣᱟ ᱠᱚ ᱧᱟᱢᱚᱜᱼᱟ ᱠᱤᱨᱤᱧ ᱛᱮ᱾ ᱫᱟᱹᱲ ᱠᱮᱜᱼᱟ ᱠᱤᱱ᱾ ᱟᱨ ᱱᱚᱰᱮ ᱮᱠᱥᱟᱨᱥᱟᱭᱤᱡᱽ ᱵᱟᱠᱷᱨᱟ ᱢᱮᱱᱟᱜᱼᱟ, ᱟᱹᱰᱤᱜᱟᱱ ᱦᱮᱡ ᱵᱟᱲᱟᱜ ᱠᱚ᱾ ᱱᱤᱭᱟᱹ ᱵᱟᱨᱥᱤᱧ ᱫᱚ ᱮᱠᱥᱟᱨᱥᱟᱭᱤᱡᱽ ᱠᱚᱦᱚᱸ ᱤᱱᱠᱟᱹ ᱵᱟᱭ ᱜᱟᱱᱚᱜᱟᱜ ᱞᱮᱠᱟᱱᱟᱜ ᱢᱮᱱᱟᱜᱼᱟ, ᱵᱟᱝ ᱜᱟᱱᱚᱜᱟᱜ ᱞᱮᱠᱟᱱᱟᱜ, ᱚᱱᱟᱛᱮ ᱵᱟᱭ ᱦᱮᱡ ᱦᱩᱭᱩᱜ ᱠᱟᱱᱟ᱾ ᱥᱩᱨ ᱫᱷᱟᱨᱟ ᱪᱟᱞᱟᱣ ᱦᱩᱭᱩᱜ ᱠᱟᱱᱟ, ᱟᱨ ᱵᱟᱝᱠᱷᱟᱱ ᱛᱟᱲᱟᱢ ᱠᱚᱜᱮ ᱛᱟᱲᱟᱢ ᱵᱟᱲᱟ ᱦᱩᱭᱩᱜ ᱠᱟᱱᱟ᱾ ᱱᱚᱰᱮ ᱢᱮᱱᱟᱜᱼᱟ ᱢᱤᱫᱴᱟᱝ ᱢᱤᱱᱤ ᱯᱟᱨᱠ, ᱱᱚᱜᱼᱚᱭ ᱛᱚᱨᱟ᱾ ᱟᱨ ᱱᱚᱜᱼᱚᱭ ᱱᱚᱰᱮ ᱠᱷᱚᱱ ᱱᱟᱜ ᱱᱚᱛᱮ ᱨᱮ ᱢᱚᱱᱫᱤᱨ ᱢᱮᱱᱟᱜᱼᱟ᱾ ᱟᱨ ᱱᱚᱰᱮ ᱠᱷᱚᱱ ᱱᱟᱜ ᱫᱟᱜ ᱞᱮ ᱤᱫᱤᱭᱟ, ᱨᱮᱭᱟᱲᱟᱜ ᱠᱚ ᱟᱨ ᱱᱚᱨᱢᱟᱞᱟᱜ ᱠᱚ ᱯᱮᱨᱮᱡ ᱠᱤᱱ ᱪᱷᱩᱴᱟᱹᱣ ᱮᱱᱟ᱾ ᱛᱚ ᱴᱷᱤᱠ ᱜᱮᱭᱟ, ᱛᱚᱵᱮ ᱯᱮᱨᱮᱡ ᱜᱚᱫ ᱞᱮᱜᱮ ᱞᱮ ᱦᱚᱨᱚᱵᱚᱨᱚ, ᱱᱤᱛᱚᱜ ᱦᱚᱲ ᱦᱚᱸ ᱵᱟᱹᱪᱩᱜ ᱠᱚᱣᱟ᱾ ᱟᱨ ᱦᱟᱱᱛᱮ ᱦᱚᱸ ᱪᱟᱞᱟᱣ ᱟᱠᱟᱱᱟ᱾ ᱯᱷᱟᱭᱱᱟᱞᱤ ᱟᱹᱜᱩ ᱦᱩᱭᱱᱟ ᱱᱟᱦᱟᱜ ᱱᱚᱜᱼᱚᱭ ᱨᱮᱭᱟᱲ ᱨᱮᱭᱟᱲ ᱫᱟᱜ᱾ ᱟᱨ ᱱᱤᱛᱚᱜ ᱫᱚ ᱵᱟᱵᱚ ᱧᱩᱭᱟ ᱱᱤᱛᱚᱝ ᱱᱚᱣᱟ ᱫᱚ, ᱵᱟᱠᱷᱟᱱ ᱛᱟᱹᱦᱩ ᱥᱩᱞᱩᱡ ᱠᱚ ᱩᱰᱩᱠᱚᱜᱼᱟ᱾ ᱯᱩᱨᱟᱹ ᱨᱮᱭᱟᱲ ᱜᱮᱭᱟ᱾ ᱜᱟᱯᱟ ᱥᱮᱛᱟᱜ ᱛᱮᱫᱚ ᱴᱷᱤᱠᱚᱜᱼᱟ, ᱵᱟᱠᱷᱟᱱ ᱫᱷᱤᱱᱟᱹᱝ ᱟᱹᱭᱩᱵ ᱛᱮᱫᱚ ᱱᱟᱦᱟᱜ᱾ ᱡᱤᱨᱟᱹᱣ ᱵᱟᱲᱟ ᱠᱟᱛᱮᱫ ᱥᱤᱛᱩᱝ ᱠᱚ ᱨᱟᱲᱮᱡ ᱞᱮᱱᱠᱷᱟᱱ ᱟᱲᱟᱜ ᱥᱤᱫ ᱪᱟᱞᱟᱣ ᱦᱩᱭᱩᱜᱼᱟ᱾ ᱡᱚᱨᱤ ᱠᱚᱞᱤᱧ ᱥᱟᱵ ᱠᱮᱜᱼᱟ, ᱱᱤᱛᱚᱜ ᱫᱚᱞᱤᱧ ᱚᱰᱚᱠᱮᱱᱟ ᱟᱲᱟᱜ ᱥᱤᱫ᱾ ᱯᱮᱲᱟ ᱠᱚ ᱦᱮᱡ ᱧᱚᱜ ᱞᱮᱱᱟ, ᱨᱩᱣᱟᱹᱲ ᱵᱤᱫᱟᱹᱭ ᱵᱟᱲᱟ ᱠᱮᱫ ᱠᱚᱣᱟᱞᱤᱧ ᱟᱨ ᱱᱤᱛᱚᱜ ᱫᱚ ᱟᱲᱟᱜ ᱥᱤᱫ ᱞᱤᱧ ᱪᱟᱞᱟᱣ ᱧᱚᱜ ᱠᱟᱱᱟ᱾ ᱟᱨ ᱚᱸᱰᱮ ᱪᱮᱬᱮ ᱫᱩᱲᱩᱵ ᱟᱠᱟᱱᱟᱭ, ᱟᱡᱟᱜ ᱴᱷᱚᱱᱴᱟ ᱜᱮ ᱧᱮᱞᱚᱜ ᱠᱟᱱᱟ᱾ ᱱᱚᱜᱼᱚᱭ ᱧᱮᱞᱚᱜ ᱠᱟᱱᱟ ᱱᱚᱰᱮ, ᱛᱤᱱᱟᱹᱜ ᱟᱥᱟ ᱵᱷᱚᱨᱥᱟ ᱛᱟᱭ ᱱᱚᱰᱮ ᱵᱟᱠᱚ ᱰᱤᱥᱴᱟᱵ ᱤᱧᱟ ᱢᱮᱱᱛᱮ᱾ ᱩᱱᱤ ᱠᱤᱭᱩᱴ ᱜᱮ ᱵᱟᱭ ᱧᱮᱞᱚᱜ ᱠᱟᱱᱟ᱾ ᱮᱱᱟᱞᱤᱧ ᱛᱟᱵᱚ ᱱᱚᱜᱼᱚᱭ ᱱᱚᱣᱟ ᱠᱚᱨᱮ ᱢᱮᱱᱟᱜᱼᱟ ᱱᱟᱦᱟᱜ ᱜᱟᱹᱭ ᱟᱹᱛᱤᱧ᱾ ᱚᱱᱛᱮ ᱟᱞᱚᱢ ᱪᱟᱞᱟᱜᱼᱟ᱾ ᱱᱚᱣᱟ ᱠᱚᱨᱮ ᱱᱚᱜᱼᱚᱭ ᱡᱟᱹᱱᱩᱢ ᱢᱟ ᱧᱮᱞᱮᱫ ᱯᱮ, ᱪᱮᱫ ᱡᱟᱹᱱᱩᱢ ᱠᱟᱱᱟ ᱴᱷᱤᱠᱟᱹᱭᱮᱫ ᱜᱮᱭᱟ ᱯᱮ, ᱨᱟᱱ ᱠᱟᱱᱟ ᱵᱟᱠᱚ ᱧᱩᱛᱩᱢᱟ᱾ ᱱᱚᱜᱼᱚᱭ ᱱᱚᱣᱟ ᱠᱚᱨᱮ ᱱᱚᱣᱟ ᱞᱟᱛᱟᱨ ᱨᱮ ᱥᱟᱜᱮᱱ ᱟᱠᱟᱱᱟ, ᱱᱮ ᱵᱟ? ᱱᱚᱜᱼᱚᱭ ᱱᱚᱰᱮ ᱜᱮ ᱱᱟᱜ ᱵᱟᱨᱥᱤᱧ ᱜᱟᱱ ᱞᱟᱹᱜᱤᱫ ᱥᱤᱫ ᱦᱩᱭᱩᱜᱼᱟ᱾ ᱟᱨ ᱚᱡᱽᱨᱟ ᱢᱟ ᱤᱱᱠᱟᱹ ᱢᱟ ᱚᱡᱽᱨᱟ ᱵᱟᱲᱟ ᱠᱟᱜ ᱜᱮᱭᱟ ᱠᱚ ᱛᱚ᱾ ᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱵᱟᱭ ᱵᱩᱡᱷᱟᱹᱣᱟ ᱠᱩᱫᱟᱹᱣ ᱫᱚ᱾ ᱱᱚᱛᱮ ᱨᱮ ᱪᱩᱞᱩ᱾ ᱠᱩᱫᱟᱹᱣᱮᱫ ᱞᱤᱧᱟᱭ ᱛᱟᱵᱚ᱾ ᱛᱤᱱᱟᱹᱜ ᱪᱚ ᱨᱮᱸᱜᱮᱡ ᱟᱠᱟᱫᱮᱭᱟ᱾ ᱰᱤᱥᱴᱟᱵᱤᱧ ᱠᱟᱱᱟ ᱠᱤᱱ ᱢᱮᱱᱮᱫᱼᱟ ᱯᱟᱞᱮᱱ᱾ ᱦᱟᱯᱮ ᱚᱸᱰᱮ ᱟᱹᱛᱤᱧ ᱦᱩᱭ ᱞᱮᱜᱮ, ᱟᱫᱚ ᱱᱟᱦᱟᱜ ᱞᱤᱧ ᱥᱤᱫᱟ᱾ ᱟᱨ ᱱᱚᱜᱼᱚᱭ ᱱᱚᱰᱮ ᱱᱟᱦᱟᱜ ᱢᱮᱱ ᱨᱳᱰ ᱥᱩᱨ ᱨᱮᱜᱮ ᱱᱚᱣᱟ ᱠᱚᱨᱮ ᱚᱲᱟᱜ ᱢᱮᱱᱟᱜᱼᱟ, ᱚᱲᱟᱜ ᱵᱷᱤᱲᱟᱹᱣ ᱫᱷᱟᱨᱟ ᱨᱮᱭᱟᱜ ᱞᱤᱧ ᱥᱤᱫᱮᱜᱼᱟ᱾ ᱟᱨ ᱥᱟᱺᱜᱤᱧ ᱥᱮᱫ ᱫᱚ ᱵᱟᱹᱞᱤᱧ ᱪᱟᱞᱟᱜ ᱠᱟᱱᱟ᱾ ᱱᱚᱛᱮ ᱞᱤᱧ ᱦᱮᱡ ᱟᱠᱟᱱᱟ ᱟᱥᱟᱱᱵᱟᱱᱤ ᱪᱷᱚᱠᱚ ᱥᱩᱨ᱾ ᱟᱨ ᱟᱹᱭᱩᱵ ᱫᱟᱠᱟ ᱠᱚᱦᱚᱸ ᱡᱚᱢ ᱦᱩᱭᱱᱟ ᱛᱟᱵᱚ, ᱯᱟᱲᱦᱟᱣ ᱧᱚᱜ ᱮᱱᱟᱞᱤᱧ᱾ ᱟᱨ ᱫᱟᱠᱟ ᱠᱚ ᱡᱚᱢ ᱟᱛᱮᱱ ᱵᱟᱹᱵᱩ ᱫᱚ ᱜᱤᱛᱤᱡ ᱟᱠᱟᱱᱟ ᱱᱟᱦᱟᱜ, ᱡᱟᱹᱯᱤᱫ ᱥᱟᱱᱟᱭᱮ ᱠᱟᱱᱟ᱾ ᱟᱨ ᱢᱚᱥᱟᱨᱤ ᱵᱷᱤᱛᱨᱤ ᱨᱮᱜᱮ ᱱᱟᱦᱟᱜ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ ᱛᱟᱵᱚ, ᱡᱚᱛᱚ ᱦᱚᱲ ᱢᱚᱥᱟᱨᱤ ᱟᱛᱮᱱ ᱜᱤᱛᱤᱡ ᱯᱮ ᱛᱟᱵᱚ᱾ ᱱᱤᱛᱚᱜ ᱟᱹᱰᱤ ᱡᱳᱨ ᱥᱤᱠᱲᱤᱡ ᱜᱮᱜᱮᱨ ᱠᱟᱱᱟ ᱠᱚ, ᱟᱨ ᱢᱮᱞᱮᱨᱤᱭᱟ ᱯᱚᱡᱤᱴᱤᱵᱷ ᱦᱚᱸ ᱟᱹᱰᱤ ᱜᱟᱱ ᱚᱰᱚᱠᱚᱜ ᱠᱟᱱᱟ᱾ ᱛᱚ ᱡᱚᱛᱚ ᱦᱚᱲ ᱴᱷᱮᱱ ᱱᱮᱦᱚᱨ, ᱡᱚᱛᱚ ᱦᱚᱲ ᱢᱚᱥᱟᱨᱤ ᱟᱛᱮᱱ ᱜᱤᱛᱤᱡ ᱢᱟ ᱛᱟᱵᱚ᱾ ᱟᱨ ᱱᱤᱛᱚᱜ ᱫᱟᱜ ᱤᱫᱤᱭᱮᱫᱼᱟᱭ ᱥᱮ, ᱟᱨ ᱫᱟᱜ ᱠᱚ ᱦᱟᱸᱰᱮ ᱱᱟᱰᱮ ᱡᱚᱢᱟᱜ ᱠᱟᱱᱟ, ᱚᱸᱰᱮ ᱜᱮ ᱥᱤᱠᱲᱤᱡ ᱠᱚᱠᱚ ᱦᱟᱨᱟᱜ ᱠᱟᱱᱟ, ᱜᱮᱜᱮᱨ ᱠᱟᱱᱟ ᱠᱚ᱾ ᱦᱟᱹᱱᱤ ᱥᱤᱠᱲᱤᱡ ᱦᱟᱹᱱᱤ ᱜᱮᱨ ᱠᱮᱫᱟᱭ, ᱩᱱᱤ ᱥᱤᱠᱲᱤᱡ ᱜᱮ ᱟᱨ ᱢᱤᱫ ᱦᱚᱲ ᱜᱮᱨ ᱠᱮᱫᱟᱭ, ᱚᱱᱠᱟ ᱚᱱᱠᱟ ᱛᱮᱜᱮ ᱛᱟᱵᱚ ᱤᱱᱯᱷᱮᱠᱥᱚᱱᱚᱜ ᱠᱟᱱᱟ᱾ ᱛᱚ ᱟᱹᱞᱤᱧ ᱫᱚ ᱱᱟᱦᱟᱜ ᱫᱤᱱ ᱜᱮ ᱢᱚᱥᱟᱨᱤ ᱟᱛᱮᱱ ᱫᱚ ᱨᱟᱭᱨᱚᱝᱯᱩᱨ ᱮᱨᱤᱭᱟ ᱨᱮᱫᱚ ᱵᱤᱱᱟᱹ ᱢᱚᱥᱟᱨᱤ ᱛᱮᱫᱚ ᱚᱦᱚᱜᱮᱢ ᱡᱟᱹᱯᱤᱫ ᱠᱮᱭᱟ᱾ ᱛᱚ ᱟᱹᱞᱤᱧ ᱫᱚ ᱰᱮᱞᱤ ᱜᱮ ᱱᱟᱦᱟᱜ ᱢᱚᱥᱟᱨᱤ ᱟᱛᱮᱱ ᱜᱮ ᱱᱟᱦᱟᱜ ᱡᱟᱹᱯᱤᱫ ᱮᱫᱼᱟ ᱞᱤᱧ ᱛᱟᱵᱚ᱾ ᱛᱚ ᱴᱷᱤᱠ ᱜᱮᱭᱟ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ ᱱᱤᱦᱟᱹᱛᱤ ᱠᱚᱢᱮᱱᱴ ᱟᱛᱮᱱ ᱯᱮ ᱞᱟᱹᱭᱟ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱪᱮᱫ ᱤᱧ ᱢᱮᱱᱟ, ᱟᱨᱦᱚᱸ ᱧᱟᱯᱟᱢ ᱟᱵᱚ ᱟᱨᱦᱚᱸ ᱱᱟᱯᱟᱭ ᱱᱟᱯᱟᱭ ᱵᱷᱤᱰᱤᱭᱳ ᱨᱮ᱾ ᱜᱟᱯᱟ᱾ ᱴᱮᱥ ᱴᱮᱥ ᱜᱮᱞᱤᱧ ᱵᱩᱡᱷᱟᱹᱣᱮᱫᱼᱟ, ᱫᱟᱠᱟ ᱠᱚᱞᱤᱧ ᱡᱚᱢ ᱠᱮᱜᱼᱟ ᱥᱮ᱾ ᱟᱨ ᱱᱤᱛᱚᱜ ᱢᱟ ᱱᱚᱣᱟ ᱴᱟᱭᱤᱢ ᱨᱮᱢᱟ ᱟᱹᱰᱤᱜᱟᱱ ᱢᱮᱰᱤᱥᱤᱱ ᱠᱚ ᱡᱚᱢ ᱦᱩᱭᱩᱜᱼᱟ, ᱟᱭᱨᱚᱱ, ᱠᱮᱞᱥᱤᱭᱟᱢ, ᱚᱱᱟ ᱠᱚ ᱡᱚᱛᱚᱣᱟᱜ ᱡᱚᱢ ᱦᱩᱭᱱᱟ᱾ ᱦᱚᱨᱞᱤᱠᱥ ᱯᱷᱚᱨᱞᱤᱠᱥ ᱮᱢᱟᱱ ᱛᱮᱢᱟᱱ ᱠᱚ ᱧᱩ ᱠᱟᱛᱮ ᱱᱤᱛᱚᱜ ᱫᱚ ᱴᱮᱥ ᱴᱮᱥ ᱜᱮ ᱵᱩᱡᱷᱟᱹᱜ ᱠᱟᱱᱟ, ᱜᱤᱛᱤᱡ ᱩᱛᱟᱹᱨ ᱥᱟᱱᱟ ᱠᱟᱱᱟ᱾ ᱤᱧ ᱢᱤᱫᱴᱟᱝ, ᱟᱢ ᱢᱤᱫᱴᱟᱝ᱾ ᱦᱳᱭ, ᱛᱚ ᱴᱷᱤᱠ ᱜᱮᱭᱟ, ᱵᱟᱭ ᱵᱟᱭ᱾